ᱛᱮᱦᱮᱧᱟᱜ ᱵᱷᱤᱰᱤᱭᱳ ᱨᱮᱫᱚ ᱢᱩᱛᱟᱹᱱᱟᱜ ᱚᱡᱟ ᱨᱮᱭᱟᱜ ᱞᱟᱜᱟᱛ ᱨᱮᱭᱟᱜ ᱠᱟᱛᱷᱟ ᱠᱚ ᱪᱟᱨᱪᱟᱭ ᱦᱩᱭᱩᱜᱼᱟ᱾ ᱛᱚ ᱱᱚᱣᱟ ᱢᱩᱛᱟᱹᱱᱟᱜ ᱡᱟᱦᱟᱸ ᱚᱡᱟ, ᱱᱚᱣᱟ ᱡᱮ ᱢᱩᱛᱟᱹᱱ ᱨᱮᱭᱟᱜ ᱥᱮ ᱢᱩᱛᱟᱹᱱᱟᱜ ᱚᱡᱟ ᱨᱮᱭᱟᱜ ᱡᱟᱦᱟᱸ ᱞᱟᱜᱟᱛ ᱠᱚ, ᱚᱱᱟ ᱨᱮᱭᱟᱜ ᱠᱟᱛᱷᱟ ᱠᱚ ᱡᱟᱦᱟᱸ ᱪᱟᱨᱪᱟᱭ ᱦᱩᱭᱩᱜᱼᱟ, ᱟᱫᱚ ᱚᱱᱟ ᱚᱡᱟ ᱨᱮᱭᱟᱜ ᱞᱟᱜᱟᱛ ᱫᱚ ᱚᱠᱟ ᱠᱚᱴᱷᱮᱱ ᱟᱨ ᱚᱠᱟ ᱠᱚ ᱚᱠᱛᱚ ᱨᱮ, ᱚᱱᱟ ᱜᱮ ᱱᱤᱛᱚᱝ ᱪᱟᱨᱪᱟᱭ ᱦᱩᱭᱩᱜᱼᱟ᱾ ᱛᱚ ᱱᱚᱰᱮ ᱪᱮᱫ ᱢᱮᱱ ᱦᱩᱭᱩᱜ ᱠᱟᱱᱟ ᱡᱮ ᱱᱚᱣᱟ ᱚᱡᱟ ᱨᱮᱭᱟᱜ ᱡᱟᱦᱟᱸ ᱞᱟᱜᱟᱛ, ᱚᱱᱟ ᱫᱚ ᱪᱮᱫ ᱱᱟᱝ ᱞᱮᱠᱟᱛᱮ ᱱᱚᱣᱟ ᱚᱡᱟ ᱨᱮᱭᱟᱜ ᱞᱟᱜᱟᱛ ᱠᱚᱫᱚ ᱦᱩᱭᱩᱜᱼᱟ ᱥᱮ ᱢᱮᱱᱟᱜᱼᱟ᱾ ᱛᱚ ᱪᱮᱫ ᱞᱮᱠᱟ ᱱᱚᱰᱮ ᱱᱚᱜᱼᱚᱭ ᱱᱚᱰᱮ ᱧᱮᱞ ᱯᱮ, ᱵᱷᱤᱱᱟᱹ ᱵᱷᱤᱱᱟᱹ ᱱᱟᱝ ᱨᱮᱭᱟᱜ ᱠᱟᱱᱣᱟ ᱨᱮ ᱢᱩᱛᱟᱹᱱᱟᱜ ᱚᱡᱟ ᱨᱮᱭᱟᱜ ᱞᱟᱜᱟᱛ᱾ ᱛᱟᱦᱞᱮ ᱱᱚᱰᱮ ᱱᱚᱜᱼᱚ ᱱᱚᱣᱟ ᱚᱡᱟ ᱨᱮᱭᱟᱜ ᱡᱟᱦᱟᱸ ᱞᱟᱜᱟᱛ, ᱚᱱᱟ ᱫᱚ ᱪᱮᱫ? ᱵᱷᱤᱱᱟᱹ ᱵᱷᱤᱱᱟᱹ ᱱᱟᱝ ᱨᱮᱭᱟᱜ ᱠᱟᱱᱣᱟ ᱨᱮ᱾ ᱟᱫᱚ ᱱᱚᱜᱼᱚ ᱱᱚᱣᱟ ᱡᱟᱦᱟᱸ ᱱᱚᱰᱮ ᱱᱚᱜᱼᱚᱭ ᱞᱟᱹᱭ ᱦᱩᱭᱩᱜ ᱠᱟᱱ ᱫᱚ ᱱᱚᱜᱼᱚ ᱱᱚᱣᱟ ᱱᱟᱝ ᱨᱮᱭᱟᱜ᱾ ᱛᱟᱦᱞᱮ ᱱᱟᱝ ᱫᱚ ᱱᱚᱣᱟ ᱱᱟᱝ ᱯᱮ ᱛᱷᱚᱠ ᱛᱮ ᱦᱟᱹᱴᱤᱧ ᱢᱮᱱᱟᱜᱼᱟ, ᱱᱚᱣᱟ ᱫᱚ ᱢᱟᱲᱟᱝ ᱨᱮᱜᱮ ᱥᱟᱱᱟᱢ ᱠᱚᱜᱮ ᱯᱮ ᱵᱟᱰᱟᱭ ᱟᱠᱟᱫᱼᱟ᱾ ᱛᱚ ᱱᱚᱜᱼᱚᱭ ᱡᱮ ᱱᱟᱝ ᱯᱮ ᱛᱷᱚᱠ ᱛᱮ ᱦᱟᱹᱴᱤᱧ ᱢᱮᱱᱟᱜᱼᱟ, ᱚᱱᱟ ᱪᱮᱫ? ᱡᱮ ᱱᱤᱛ ᱱᱟᱝ, ᱱᱚᱜᱼᱚ ᱱᱚᱣᱟ ᱱᱤᱛ ᱱᱟᱝ, ᱱᱚᱣᱟ ᱟᱨ ᱪᱮᱫ ᱫᱟᱨᱟᱭ ᱱᱟᱝ ᱟᱨ ᱮᱱᱟᱱ ᱱᱟᱝ, ᱱᱚᱜᱼᱚ ᱱᱚᱣᱟ ᱯᱮ ᱛᱷᱚᱠ ᱛᱮ ᱦᱟᱹᱴᱤᱧ ᱢᱮᱱᱟᱜᱼᱟ᱾ ᱟᱨ ᱱᱚᱜᱼᱚ ᱱᱚᱣᱟ ᱡᱟᱦᱟᱸ ᱯᱮ ᱛᱷᱚᱠ ᱛᱮ ᱦᱟᱹᱴᱤᱧ ᱢᱮᱱᱟᱜ ᱫᱚ ᱱᱚᱣᱟ ᱱᱟᱝ, ᱚᱱᱮ ᱚᱱᱟ ᱢᱤᱢᱤᱫᱴᱟᱝ ᱦᱟᱹᱴᱤᱧ ᱨᱮᱭᱟᱜ ᱟᱨᱦᱚᱸ ᱯᱮ ᱛᱷᱚᱠ ᱛᱮ ᱦᱟᱹᱴᱤᱧ ᱢᱮᱱᱟᱜᱼᱟ᱾ ᱪᱮᱫ ᱪᱮᱫ? ᱱᱚᱜᱼᱚᱭ ᱡᱮᱞᱮᱠᱟ ᱱᱤᱛ ᱱᱟᱝ ᱨᱮ ᱪᱮᱫ ᱦᱟᱹᱴᱤᱧ ᱢᱮᱱᱟᱜᱼᱟ? ᱱᱚᱰᱮ ᱫᱤᱱᱟᱹᱢ ᱱᱤᱛ ᱱᱟᱝ ᱟᱨ ᱪᱚᱞᱚᱛ ᱱᱤᱛ ᱱᱟᱝ ᱟᱨ ᱢᱮᱱᱟᱜᱼᱟ ᱥᱟᱹᱛᱟᱹᱱ ᱱᱤᱛ ᱱᱟᱝ, ᱱᱚᱜᱼᱚ ᱱᱚᱝᱠᱟ ᱱᱚᱣᱟ ᱯᱮ ᱛᱷᱚᱠ ᱛᱮ ᱦᱟᱹᱴᱤᱧ ᱢᱮᱱᱟᱜᱼᱟ᱾ ᱢᱟᱱᱮ ᱱᱚᱜᱼᱚ ᱱᱚᱣᱟ ᱱᱤᱛ ᱱᱟᱝ, ᱫᱟᱨᱟᱭ ᱱᱟᱝ, ᱮᱱᱟᱱ ᱱᱟᱝ, ᱱᱚᱜᱼᱚ ᱱᱚᱣᱟ ᱯᱮ ᱦᱟᱹᱴᱤᱧ ᱱᱟᱝ ᱜᱮ ᱟᱨᱦᱚᱸ ᱢᱤᱢᱤᱫᱴᱟᱝ ᱦᱟᱹᱴᱤᱧ ᱠᱚᱜᱮ ᱟᱨᱦᱚᱸ ᱯᱮ ᱛᱷᱚᱠ ᱛᱮ ᱦᱟᱹᱴᱤᱧ ᱢᱮᱱᱟᱜᱼᱟ᱾ ᱚᱱᱟ ᱠᱚᱫᱚ ᱱᱚᱜᱼᱚᱭ ᱡᱟᱦᱟᱸ ᱞᱟᱹᱭ ᱦᱩᱭᱱᱟ, ᱱᱤᱛ ᱱᱟᱝ ᱨᱮ ᱪᱮᱫ ᱢᱮᱱᱟᱜᱼᱟ? ᱫᱤᱱᱟᱹᱢ ᱱᱤᱛ ᱱᱟᱝ, ᱪᱚᱞᱚᱛ ᱱᱤᱛ ᱱᱟᱝ ᱟᱨ ᱥᱟᱹᱛᱟᱹᱱ ᱱᱤᱛ ᱱᱟᱝ᱾ ᱚᱱᱠᱟᱜᱮ ᱫᱟᱨᱟᱭ ᱱᱟᱝ ᱨᱮᱭᱟᱜ ᱦᱟᱹᱴᱤᱧ ᱠᱚ ᱪᱮᱫ ᱢᱮᱱᱟᱜᱼᱟ? ᱢᱤᱫ ᱨᱮᱫᱚ ᱢᱮᱱᱟᱜᱼᱟ ᱥᱩᱯᱩᱨ ᱫᱤᱱ ᱫᱟᱨᱟᱭ ᱱᱟᱝ, ᱫᱚᱥᱟᱨ ᱨᱮ ᱢᱮᱱᱟᱜᱼᱟ ᱪᱚᱞᱚᱛ ᱫᱟᱨᱟᱭ ᱱᱟᱝ, ᱟᱨ ᱛᱮᱥᱟᱨ ᱨᱮᱫᱚ ᱢᱮᱱᱟᱜᱼᱟ ᱥᱟᱺᱜᱤᱧ ᱫᱟᱨᱟᱭ ᱱᱟᱝ᱾ ᱚᱱᱠᱟᱜᱮ ᱱᱚᱰᱮ ᱧᱮᱞ ᱯᱮ, ᱱᱚᱣᱟ ᱮᱱᱟᱱ ᱱᱟᱝ ᱨᱮᱭᱟᱜ ᱦᱚᱸ ᱯᱮ ᱛᱷᱚᱠ ᱛᱮ ᱦᱟᱹᱴᱤᱧ ᱢᱮᱱᱟᱜᱼᱟ᱾ ᱱᱚᱰᱮ ᱢᱤᱫ ᱨᱮ ᱢᱮᱱᱟᱜᱼᱟ ᱪᱮᱫ? ᱥᱩᱯᱩᱨ ᱮᱱᱟᱱ ᱱᱟᱝ, ᱫᱚᱥᱟᱨ ᱨᱮ ᱢᱮᱱᱟᱜᱼᱟ ᱪᱚᱞᱚᱛ ᱮᱱᱟᱱ ᱱᱟᱝ, ᱟᱨ ᱛᱮᱥᱟᱨ ᱨᱮ ᱢᱮᱱᱟᱜᱼᱟ ᱥᱟᱺᱜᱤᱧ ᱮᱱᱟᱱ ᱱᱟᱝ᱾ ᱛᱚ ᱱᱚᱰᱮ ᱱᱚᱜᱼᱚ ᱱᱚᱝᱠᱟ ᱱᱚᱣᱟ ᱢᱤᱢᱤᱫᱴᱟᱝ ᱦᱟᱹᱴᱤᱧ ᱨᱮᱭᱟᱜ ᱜᱮ ᱟᱨᱦᱚᱸ ᱯᱮᱭᱟ ᱠᱟᱛᱮᱫ ᱦᱟᱹᱴᱤᱧ ᱢᱮᱱᱟᱜᱼᱟ, ᱢᱟᱱᱮ ᱯᱮ ᱛᱷᱚᱠ ᱛᱮ ᱦᱟᱹᱴᱤᱧ ᱢᱮᱱᱟᱜᱼᱟ᱾ ᱟᱫᱚ ᱛᱟᱦᱚᱞᱮ ᱱᱚᱰᱮ ᱡᱟᱦᱟᱸ ᱦᱟᱹᱴᱤᱧ ᱠᱚ ᱢᱮᱱᱟᱜ, ᱚᱱᱟ ᱨᱮᱜᱮ ᱪᱮᱫ ᱱᱚᱰᱮ ᱞᱟᱜᱟᱛᱚᱜ ᱠᱟᱱᱟ? ᱡᱮ ᱢᱩᱛᱟᱹᱱᱟᱜ ᱚᱡᱟ ᱨᱮᱭᱟᱜ ᱞᱟᱜᱟᱛ, ᱢᱟᱱᱮ ᱚᱡᱟ ᱠᱚ ᱱᱚᱰᱮ ᱞᱟᱜᱟᱛᱚᱜ ᱠᱟᱱᱟ᱾ ᱛᱟᱦᱚᱞᱮ ᱱᱚᱣᱟ ᱚᱡᱟ ᱠᱚ ᱡᱮ ᱞᱟᱜᱟᱛᱚᱜ ᱠᱟᱱᱟ, ᱱᱚᱣᱟ ᱟᱨ ᱚᱠᱟ ᱚᱠᱟ ᱴᱷᱮᱱ ᱞᱟᱜᱟᱛᱚᱜ ᱠᱟᱱᱟ ᱟᱨ ᱚᱠᱟ ᱞᱮᱠᱟ ᱨᱮ ᱞᱟᱜᱟᱛᱚᱜ ᱠᱟᱱᱟ, ᱚᱱᱟ ᱫᱚ ᱱᱚᱰᱮ, ᱡᱟᱦᱟᱸ ᱫᱚ ᱱᱚᱰᱮ ᱟᱨ ᱢᱤᱫᱴᱟᱝ ᱵᱩᱡᱷᱟᱹᱣ ᱛᱮᱱᱟᱜ ᱢᱮᱱᱟᱜᱼᱟ ᱥᱮ ᱵᱟᱰᱟᱭ ᱛᱮᱱᱟᱜ ᱢᱮᱱᱟᱜᱼᱟ, ᱚᱱᱟ ᱫᱚ ᱱᱚᱣᱟ ᱪᱮᱫ, ᱡᱮ ᱱᱚᱰᱮ ᱱᱚᱜᱼᱚᱭ ᱡᱟᱦᱟᱸ ᱢᱮᱱᱟᱜᱼᱟ ᱜᱚᱴᱟᱝ, ᱪᱮᱫ ᱨᱮ? ᱱᱚᱣᱟ ᱜᱚᱴᱟᱝ ᱨᱮ, ᱢᱤᱫ ᱜᱚᱴᱟᱝ ᱨᱮ ᱚᱠᱟ ᱞᱮᱠᱟ ᱱᱚᱣᱟ ᱢᱩᱛᱟᱹᱱᱟᱜ ᱚᱡᱟ ᱞᱟᱜᱟᱛᱚᱜ ᱠᱟᱱᱟ, ᱟᱨ ᱵᱟᱨ ᱜᱚᱴᱟᱝ ᱨᱮ ᱚᱠᱟ ᱞᱮᱠᱟ, ᱟᱨ ᱥᱟᱸᱜᱮ ᱜᱚᱴᱟᱝ ᱨᱮ ᱚᱠᱟ ᱞᱮᱠᱟ᱾ ᱛᱚ ᱚᱸᱰᱮ ᱢᱟ ᱱᱟᱦᱟᱜ ᱱᱚᱣᱟ ᱵᱳᱨᱰ ᱨᱮ ᱧᱮᱞ ᱧᱚᱜ ᱯᱮ᱾ ᱛᱚ ᱱᱚᱝᱠᱟ ᱢᱮᱱᱟᱜᱼᱟ, ᱡᱮᱢᱚᱱ ᱢᱤᱫ ᱜᱚᱴᱟᱝ ᱨᱮ ᱪᱮᱫ ᱢᱮᱱᱟᱜᱼᱟ? ᱫᱤᱱᱟᱹᱢ ᱱᱤᱛ ᱱᱟᱝ ᱨᱮ ᱢᱮᱱᱟᱜᱼᱟ ᱟᱹᱧ, ᱪᱚᱞᱚᱛ ᱱᱤᱛᱱᱟᱝ ᱨᱮ ᱢᱮᱱᱟᱜᱼᱟ ᱠᱟᱹᱱᱟᱹᱧ, ᱟᱨ ᱥᱟᱹᱛᱟᱹᱱ ᱱᱤᱛᱱᱟᱝ ᱨᱮ ᱢᱮᱱᱟᱜᱼᱟ ᱟᱠᱟᱱᱟᱹᱧ᱾ ᱱᱚᱜᱼᱚᱭ ᱡᱮ ᱢᱤᱫ ᱜᱚᱴᱟᱝ ᱨᱮ ᱱᱚᱣᱟ ᱱᱤᱛᱱᱟᱝ ᱨᱮ ᱱᱚᱣᱟ ᱯᱮ ᱞᱮᱠᱟ ᱱᱚᱣᱟ ᱡᱟᱦᱟᱸ ᱵᱮᱣᱦᱟᱨᱮᱱ ᱟᱹᱲᱟᱹ ᱠᱚ, ᱱᱚᱣᱟ ᱫᱚ ᱪᱮᱫ ᱠᱟᱱᱟ? ᱱᱚᱣᱟ ᱢᱩᱛᱟᱹᱱᱟᱜ ᱚᱡᱟ ᱠᱟᱱᱟ᱾ ᱱᱚᱜᱼᱚ ᱱᱚᱣᱟ ᱠᱚᱫᱚ ᱚᱡᱟ ᱵᱚ ᱢᱮᱛᱟᱜ ᱠᱟᱱᱟ᱾ ᱛᱚ ᱚᱱᱠᱟᱜᱮ ᱱᱚᱰᱮ ᱵᱟᱨ ᱜᱚᱴᱟᱝ ᱨᱮ ᱪᱮᱫ ᱢᱮᱱᱟᱜᱼᱟ? ᱫᱤᱱᱟᱹᱢ ᱱᱤᱛᱱᱟᱝ ᱨᱮ ᱢᱮᱱᱟᱜᱼᱟ ᱟᱹᱞᱤᱧ, ᱪᱚᱞᱚᱛ ᱱᱤᱛᱱᱟᱝ ᱨᱮ ᱢᱮᱱᱟᱜᱼᱟ ᱟᱠᱟᱱᱟᱞᱤᱧ, ᱠᱟᱱᱟᱞᱤᱧ, ᱟᱠᱟᱱᱟᱞᱤᱧ ᱫᱚ ᱵᱟᱝ, ᱠᱟᱱᱟᱞᱤᱧ᱾ ᱟᱨ ᱥᱟᱹᱛᱟᱹᱱ ᱱᱤᱛᱱᱟᱝ ᱨᱮ ᱢᱮᱱᱟᱜᱼᱟ ᱟᱠᱟᱱᱟᱞᱤᱧ᱾ ᱚᱱᱠᱟᱜᱮ ᱥᱟᱸᱜᱮ ᱜᱚᱴᱟᱝ ᱨᱮ ᱢᱮᱱᱟᱜᱼᱟ ᱪᱮᱫ? ᱟᱞᱮ, ᱠᱟᱱᱟᱞᱮ, ᱟᱠᱟᱱᱟᱞᱮ᱾ ᱛᱚ ᱱᱚᱜᱼᱚ ᱱᱚᱝᱠᱟ ᱱᱚᱜᱼᱚ ᱱᱚᱣᱟ ᱡᱟᱦᱟᱸ ᱟᱹᱲᱟᱹ ᱠᱚ ᱢᱮᱱᱟᱜᱼᱟ ᱱᱚᱰᱮ, ᱱᱚᱣᱟ ᱥᱟᱱᱟᱢ ᱜᱮ ᱢᱩᱛᱟᱹᱱᱟᱜ ᱚᱡᱟ ᱠᱚ ᱠᱟᱱᱟ᱾ ᱱᱚᱣᱟ ᱜᱮ ᱵᱩᱡᱷᱟᱹᱣ ᱠᱟᱜ ᱯᱮ᱾ ᱛᱚ ᱚᱱᱠᱟ ᱜᱮ ᱱᱚᱰᱮ ᱡᱟᱦᱟᱸ ᱢᱮᱱᱟᱜᱼᱟ ᱫᱟᱨᱟᱭ ᱱᱟᱝ ᱨᱮ, ᱫᱟᱨᱟᱭ ᱱᱟᱝ ᱨᱮ ᱚᱱᱠᱟ ᱜᱮ ᱡᱟᱦᱟᱸ ᱯᱮ ᱛᱷᱚᱠ ᱛᱮ ᱦᱟᱹᱴᱤᱧ ᱢᱮᱱᱟᱜᱼᱟ, ᱚᱱᱟ ᱯᱮ ᱛᱷᱚᱠ ᱦᱟᱹᱴᱤᱧ ᱨᱮᱜᱮ ᱱᱚᱣᱟ ᱚᱡᱟ ᱠᱚᱫᱚ ᱞᱟᱜᱟᱛ ᱢᱮᱱᱟᱜᱼᱟ᱾ ᱪᱮᱫ ᱪᱮᱫ? ᱥᱩᱯᱩᱨ ᱫᱟᱨᱟᱭ ᱱᱟᱝ ᱨᱮ ᱢᱮᱱᱟᱜᱼᱟ ᱟᱹᱦᱟᱹᱧ, ᱪᱚᱞᱚᱛ ᱫᱟᱨᱟᱭ ᱱᱟᱝ ᱨᱮ ᱢᱮᱱᱟᱜᱼᱟ ᱟᱠᱟᱱᱤᱧ, ᱟᱨ ᱥᱟᱺᱜᱤᱧ ᱫᱟᱨᱟᱭ ᱱᱟᱝ ᱨᱮ ᱢᱮᱱᱟᱜᱼᱟ ᱟᱹᱧ ᱱᱟᱦᱟᱜ᱾ ᱚᱱᱠᱟᱜᱮ ᱱᱚᱣᱟ ᱫᱚ ᱢᱤᱫ ᱜᱚᱴᱟᱝ ᱨᱮ ᱦᱩᱭᱱᱟ᱾ ᱛᱚ ᱵᱟᱨ ᱜᱚᱴᱟᱝ ᱨᱮ ᱱᱚᱝᱠᱟ ᱢᱮᱱᱟᱜᱼᱟ, ᱟᱹᱦᱟᱹᱞᱤᱧ, ᱟᱠᱟᱱ ᱞᱤᱧ ᱛᱟᱦᱮᱱᱟ, ᱚᱱᱟ ᱫᱚ ᱪᱚᱞᱚᱛ ᱫᱟᱨᱟᱭ ᱱᱟᱝ ᱨᱮ᱾ ᱟᱨ ᱥᱟᱺᱜᱤᱧ ᱫᱟᱨᱟᱭ ᱱᱟᱝ ᱨᱮ ᱪᱮᱫ ᱢᱮᱱᱟᱜᱼᱟ? ᱟᱹᱞᱤᱧ ᱱᱟᱦᱟᱜ᱾ ᱛᱚ ᱱᱚᱜᱼᱚ ᱱᱚᱝᱠᱟ᱾ ᱚᱱᱠᱟᱜᱮ ᱱᱚᱣᱟ ᱡᱟᱦᱟᱸ ᱥᱟᱸᱜᱮ ᱜᱚᱴᱟᱝ ᱨᱮᱫᱚ ᱪᱮᱫ ᱢᱮᱱᱟᱜᱼᱟ? ᱟᱦᱟ ᱞᱮ, ᱟᱠᱟᱱ ᱞᱮ ᱛᱟᱦᱮᱱᱟ, ᱚᱱᱟ ᱫᱚ ᱪᱚᱞᱚᱛ ᱫᱟᱨᱟᱭ ᱱᱟᱝ ᱨᱮ᱾ ᱟᱨ ᱥᱟᱺᱜᱤᱧ ᱫᱟᱨᱟᱭ ᱱᱟᱝ ᱨᱮᱫᱚ ᱪᱮᱫ ᱢᱮᱱᱟᱜᱼᱟ? ᱟᱞᱮ ᱱᱟᱦᱟᱜ᱾ ᱚᱱᱠᱟᱜᱮ ᱮᱱᱟᱱ ᱱᱟᱝ ᱨᱮ ᱡᱟᱦᱟᱸ ᱯᱮ ᱛᱷᱚᱠ ᱨᱮ ᱦᱟᱹᱴᱤᱧ ᱢᱮᱱᱟᱜ ᱫᱚ ᱮᱱᱟᱱ ᱱᱟᱝ ᱦᱚᱸ, ᱚᱱᱟ ᱱᱚᱣᱟ ᱯᱮ ᱛᱷᱚᱠ ᱨᱮ ᱦᱟᱹᱴᱤᱧ ᱨᱮᱜᱮ ᱚᱠᱟ ᱞᱮᱠᱟ ᱞᱟᱜᱟᱛ ᱢᱮᱱᱟᱜᱼᱟ, ᱚᱱᱟ ᱱᱚᱰᱮ ᱧᱮᱞ ᱧᱚᱜ ᱯᱮ᱾ ᱛᱚ ᱚᱱᱟ ᱱᱚᱝᱠᱟ ᱢᱮᱱᱟᱜᱼᱟ, ᱪᱮᱫ ᱪᱮᱫ ᱦᱟᱹᱴᱤᱧ ᱠᱚ ᱢᱮᱱᱟᱜᱼᱟ ᱞᱟᱹᱭ ᱦᱩᱭᱱᱟ, ᱥᱩᱯᱩᱨ ᱮᱱᱟᱱᱟᱝ, ᱪᱚᱞᱚᱛ ᱮᱱᱟᱱᱟᱝ ᱟᱨ ᱥᱟᱺᱜᱤᱧ ᱮᱱᱟᱱᱟᱝ᱾ ᱛᱚ ᱚᱱᱟᱨᱮ ᱡᱟᱦᱟᱸ ᱱᱚᱣᱟ ᱢᱤᱫ ᱜᱚᱴᱟᱝ ᱨᱮ ᱡᱟᱦᱟᱸ ᱚᱡᱟ ᱠᱚ ᱞᱟᱜᱟᱛ ᱢᱮᱱᱟᱜᱼᱟ, ᱚᱱᱟ ᱠᱚᱫᱚ ᱱᱚᱝᱠᱟ, ᱤᱱᱟᱹᱧ, ᱤᱱᱟᱹᱧ, ᱠᱟᱱ ᱛᱟᱦᱮᱱᱟᱹᱧ ᱟᱨ ᱞᱮᱱᱟᱹᱧ᱾ ᱱᱚᱣᱟ ᱫᱚ ᱢᱤᱫ ᱜᱚᱴᱟᱝ ᱨᱮ᱾ ᱟᱨ ᱵᱟᱨ ᱜᱚᱴᱟᱝ ᱨᱮᱫᱚ ᱪᱮᱫ? ᱞᱤᱧ, ᱠᱟᱱ ᱛᱟᱦᱮᱸᱞᱤᱧ ᱟᱨ ᱟᱠᱟᱞᱤᱧ᱾ ᱱᱚᱣᱟ ᱫᱚ ᱦᱩᱭᱱᱟ ᱵᱟᱨ ᱜᱚᱴᱟᱝ ᱨᱮ᱾ ᱟᱨ ᱥᱟᱸᱜᱮ ᱜᱚᱴᱟᱝ ᱨᱮᱫᱚ ᱪᱮᱫ ᱦᱩᱭᱩᱜᱼᱟ? ᱡᱮ ᱮᱱᱟᱞᱮ, ᱠᱟᱱ ᱛᱟᱦᱮᱸᱞᱮ, ᱟᱨ ᱱᱚᱰᱮ ᱥᱟᱺᱜᱤᱧ ᱮᱱᱟᱱᱟᱝ ᱨᱮ ᱦᱩᱭᱩᱜᱼᱟ ᱞᱮᱱᱟᱞᱮ᱾ ᱱᱚᱜᱼᱚ ᱱᱚᱣᱟ ᱠᱚ, ᱱᱚᱣᱟ ᱢᱩᱛᱟᱹᱱᱟᱜ ᱡᱟᱦᱟᱸ ᱚᱡᱟ ᱠᱚ ᱱᱚᱝᱠᱟ ᱱᱚᱣᱟ ᱜᱚᱴᱟᱝ ᱨᱮ ᱞᱟᱜᱟᱛᱚᱜ ᱠᱟᱱᱟ᱾ ᱛᱚ ᱱᱚᱰᱮ ᱵᱩᱡᱷᱟᱹᱣ ᱛᱮᱱᱟᱜ ᱫᱚ ᱱᱚᱝᱠᱟᱱᱟᱜ ᱠᱟᱱᱟ, ᱱᱚᱣᱟ ᱡᱟᱦᱟᱸ ᱢᱮᱱ ᱦᱩᱭᱮᱱ ᱫᱚ ᱡᱟᱦᱟᱸ ᱡᱮ ᱵᱷᱤᱱᱟᱹ ᱵᱷᱤᱱᱟᱹ ᱱᱟᱝ ᱨᱮᱭᱟᱜ ᱠᱟᱱᱣᱟ ᱨᱮ, ᱱᱚᱜᱼᱚᱭ ᱡᱮ ᱠᱟᱱᱣᱟ ᱠᱟᱛᱷᱟ ᱱᱚᱰᱮ ᱡᱟᱦᱟᱸ ᱢᱮᱱᱟᱜᱼᱟ, ᱛᱚ ᱠᱟᱱᱣᱟ ᱫᱚ ᱵᱟᱝ ᱢᱤᱫ ᱞᱮᱠᱟᱱᱟ, ᱠᱟᱱᱣᱟ ᱫᱚ ᱟᱹᱰᱤ ᱞᱮᱠᱟᱱᱟᱜ ᱢᱮᱱᱟᱜᱼᱟ᱾ ᱢᱮᱱ ᱫᱚ ᱪᱮᱫ ᱞᱮᱠᱟ, ᱡᱮ ᱱᱚᱰᱮ ᱡᱟᱦᱟᱸ ᱱᱚᱜᱼᱚ ᱱᱚᱰᱮ ᱚᱞ ᱦᱩᱭ ᱟᱠᱟᱱᱟ, ᱱᱚᱰᱮ ᱠᱟᱹᱴᱤᱡ ᱧᱮᱞ ᱧᱚᱜ ᱯᱮ, ᱡᱮ ᱢᱩᱛᱟᱹᱱᱟᱜ ᱠᱟᱱᱣᱟ ᱞᱮᱠᱟᱛᱮ ᱚᱡᱟ ᱨᱮᱭᱟᱜ ᱜᱟᱵᱟᱱ ᱪᱮ ᱩᱪᱨᱟᱹᱣ ᱟᱨ ᱵᱟᱝ ᱟᱹᱲᱟᱹ ᱠᱚᱫᱚ ᱵᱚᱫᱚᱞᱚᱜᱼᱟ᱾ ᱛᱟᱦᱚᱞᱮ ᱱᱚᱰᱮ ᱪᱮᱫ ᱵᱩᱡᱷᱟᱹᱣ ᱮᱱᱟ? ᱱᱚᱣᱟ ᱠᱟᱱᱣᱟ ᱞᱮᱠᱟᱛᱮ, ᱢᱮᱱᱠᱷᱟᱱ ᱱᱚᱰᱮ ᱡᱟᱦᱟᱸ ᱟᱹᱲᱟᱹ ᱠᱚ ᱢᱮᱱᱟᱜᱼᱟ, ᱱᱚᱣᱟ ᱡᱚᱛᱚ ᱜᱮ ᱢᱟᱱᱮ ᱢᱤᱫᱴᱟᱝ ᱠᱟᱱᱣᱟ ᱛᱮ ᱱᱚᱣᱟ ᱟᱹᱲᱟᱹ ᱠᱚᱜᱮ ᱦᱩᱭᱩᱜᱼᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱡᱮᱞᱮᱠᱟ ᱱᱚᱜᱼᱚ ᱱᱚᱰᱮ ᱢᱤᱫᱴᱟᱝ ᱚᱞ ᱦᱩᱭ ᱞᱮᱱᱟ, ᱤᱱᱟᱹᱧ᱾ ᱱᱚᱣᱟ ᱤᱱᱟᱹᱧ ᱨᱮᱫᱚ ᱱᱚᱰᱮ ᱡᱩᱫᱤ ᱧᱮᱞᱟ ᱯᱮ ᱡᱮ ᱡᱚᱢ ᱠᱟᱱᱣᱟ ᱛᱮᱫᱚ ᱡᱚᱢ ᱦᱚᱸᱛᱚ ᱢᱤᱫᱴᱟᱝ ᱠᱟᱱᱣᱟ ᱟᱹᱲᱟᱹ ᱠᱟᱱᱟ᱾ ᱛᱚ ᱡᱚᱢ ᱠᱟᱱᱣᱟ ᱛᱮᱫᱚ ᱱᱚᱣᱟ ᱤᱱᱟᱹᱧ ᱫᱚ, ᱤᱱᱟᱹᱧ ᱚᱡᱟ ᱫᱚ ᱵᱟᱝ ᱦᱩᱭᱩᱜᱼᱟ᱾ ᱚᱱᱟ ᱫᱚ ᱪᱮᱫ? ᱱᱚᱜᱼᱚᱸᱰᱮ ᱢᱤᱫᱴᱟᱝ ᱚᱞ ᱦᱩᱭ ᱠᱟᱱᱟ, ᱱᱚᱜᱼᱚ ᱱᱚᱣᱟ ᱦᱟᱲᱚᱯ ᱛᱟᱞᱟᱨᱮ ᱫᱟᱹᱧ᱾ ᱛᱟᱦᱞᱮ ᱪᱮᱫ? ᱥᱩᱯᱩᱨ ᱮᱱᱟᱱ ᱱᱟᱝ ᱨᱮ ᱦᱩᱭ ᱠᱚᱜᱼᱟ ᱱᱚᱰᱮ ᱫᱚ ᱡᱚᱢ ᱟᱠᱟᱫᱟᱹᱧ᱾ ᱪᱮᱫ ᱤᱧ ᱡᱚᱢ ᱠᱟᱫᱟ? ᱫᱟᱠᱟᱧ ᱡᱚᱢ ᱟᱠᱟᱫᱟᱹᱧ, ᱥᱮ ᱤᱧ ᱫᱟᱠᱟ ᱡᱚᱢ ᱟᱠᱟᱫᱟᱹᱧ, ᱱᱚᱣᱟ ᱟᱹᱭᱟᱹᱛ ᱦᱩᱭ ᱠᱚᱜᱼᱟ᱾ ᱛᱚ ᱱᱚᱜᱼᱚ ᱱᱚᱣᱟ ᱞᱮᱠᱟ ᱛᱮᱜᱮ ᱱᱚᱰᱮ ᱡᱟᱦᱟᱸ ᱢᱮᱱ ᱦᱩᱭᱮᱱ ᱫᱚ, ᱢᱩᱛᱟᱹᱱᱟᱜ ᱠᱟᱱᱣᱟ ᱞᱮᱠᱟᱛᱮ ᱚᱡᱟ ᱨᱮᱭᱟᱜ ᱜᱟᱵᱟᱱ ᱪᱮ ᱩᱪᱨᱟᱹᱣ ᱟᱨ ᱵᱟᱝ ᱟᱹᱲᱟᱹ ᱠᱚᱫᱚ ᱵᱚᱫᱚᱞᱚᱜᱼᱟ᱾ ᱱᱚᱰᱮ ᱡᱟᱦᱟᱸ ᱟᱹᱲᱟᱹ ᱠᱚ ᱢᱮᱱᱟᱜᱼᱟ, ᱱᱚᱣᱟ ᱠᱟᱱᱣᱟ ᱨᱮᱭᱟᱜ ᱩᱪᱨᱟᱹᱣ ᱥᱮ ᱜᱟᱵᱟᱱ ᱞᱮᱠᱟ ᱛᱮᱫᱚ ᱱᱚᱣᱟ ᱠᱚᱦᱚᱸ, ᱱᱚᱣᱟ ᱚᱡᱟ ᱠᱚᱦᱚᱸ ᱵᱚᱫᱚᱞᱚᱜᱼᱟ᱾ ᱡᱮᱞᱮᱠᱟ ᱢᱮᱱ ᱦᱩᱭᱱᱟ ᱡᱚᱢ, ᱱᱚᱜᱼᱚ ᱱᱚᱣᱟ ᱡᱮᱢᱚᱱ ᱡᱚᱢ, ᱧᱩ, ᱧᱮᱞ, ᱛᱟᱲᱟᱢ, ᱫᱟᱹᱲ, ᱟᱨᱦᱚᱸ ᱮᱢᱟᱱ ᱮᱢᱟᱱ ᱡᱟᱦᱟᱸ ᱱᱚᱝᱠᱟ ᱠᱟᱱᱣᱟ ᱟᱹᱲᱟᱹ ᱠᱚ ᱢᱮᱱᱟᱜ ᱫᱚ, ᱚᱱᱟ ᱠᱚ ᱞᱮᱠᱟᱛᱮ ᱱᱚᱣᱟ ᱚᱡᱟ ᱠᱚᱦᱚᱸ ᱵᱚᱫᱚᱞᱚᱜᱼᱟ᱾ ᱱᱚᱣᱟ ᱜᱮ ᱠᱟᱱᱟ ᱱᱤᱭᱚᱢ ᱥᱮ ᱱᱚᱣᱟ ᱨᱮᱭᱟᱜ ᱟᱹᱱ ᱟᱹᱨᱤ ᱠᱚᱫᱚ᱾ ᱛᱚ ᱛᱤᱦᱤᱧ ᱡᱟᱦᱟᱸ ᱱᱚᱰᱮ ᱱᱚᱣᱟ ᱱᱟᱝ ᱨᱮᱭᱟᱜ ᱠᱟᱱᱣᱟ ᱨᱮ ᱡᱟᱦᱟᱸ ᱫᱚ ᱢᱩᱛᱟᱹᱱᱟᱜ ᱚᱡᱟ ᱨᱮᱭᱟᱜ ᱞᱟᱜᱟᱛ ᱠᱚ ᱪᱟᱨᱪᱟ ᱦᱩᱭᱱᱟ, ᱚᱱᱟ ᱠᱚᱫᱚ ᱱᱚᱣᱟ ᱵᱷᱤᱰᱤᱭᱳ ᱨᱮᱯᱮ ᱧᱮᱞ ᱠᱮᱫᱟ, ᱟᱸᱡᱚᱢ ᱠᱮᱫᱟ ᱯᱮ ᱟᱨ ᱵᱩᱡᱷᱟᱹᱣ ᱠᱮᱫ ᱜᱮᱭᱟ ᱯᱮ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾